ᱥᱟᱱᱟᱢ ᱠᱚ ᱥᱟᱹᱜᱩᱱ ᱫᱟᱨᱟᱢ ᱥᱟᱨ ᱥᱟᱹᱜᱩᱱ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱞᱟᱥ 12 ᱥᱮ HS 2023 ᱨᱮ ᱡᱟᱦᱟᱸᱭ ᱠᱚ ᱯᱟᱹᱴᱷᱩᱣᱟᱹ ᱵᱤᱱᱤᱰ ᱯᱮ ᱮᱢ ᱫᱚ, ᱟᱯᱮ ᱞᱟᱹᱜᱤᱫ ᱛᱮ ᱯᱷᱤᱞᱳᱡᱚᱯᱷᱤ ᱥᱮ ᱥᱟᱹᱨᱭᱟᱹᱲ ᱥᱟᱛᱟᱢ ᱨᱮᱱᱟᱜ ᱥᱟᱡᱮᱥᱚᱱ ᱠᱚᱵᱚᱱ ᱧᱮᱞᱟ᱾ ᱯᱩᱭᱞᱩ ᱨᱮ ᱟᱵᱚ ᱠᱚᱥᱪᱮᱱ ᱯᱮᱴᱟᱨᱱ ᱵᱚᱱ ᱵᱩᱡᱽ ᱞᱮᱜᱮ, ᱡᱮ ᱡᱟᱦᱟᱸ ᱵᱤᱱᱤᱰ ᱥᱟᱠᱟᱢ ᱵᱚᱱ ᱧᱟᱢ ᱫᱚ, ᱵᱟᱨᱭᱟ ᱵᱤᱱᱤᱰ ᱥᱟᱠᱟᱢ ᱵᱚᱱ ᱧᱟᱢᱟ, ᱢᱤᱫᱴᱟᱝ ᱫᱚ ᱦᱩᱭᱩᱜ ᱠᱟᱱᱟ ᱯᱟᱨᱴ A ᱟᱨ ᱢᱤᱫᱴᱟᱝ ᱫᱚ ᱦᱩᱭᱩᱜ ᱠᱟᱱᱟ ᱯᱟᱨᱴ B᱾ Part A ᱨᱮᱫᱚ 40 ᱢᱟᱨᱠᱟᱜ ᱛᱟᱦᱮᱱᱟ ᱥᱮ 40 ᱢᱟᱨᱠᱥᱟᱜ, ᱟᱨ ᱯᱟᱨᱴ B ᱨᱮᱦᱚᱸ 40 ᱢᱟᱨᱠᱥᱟᱜ ᱛᱟᱦᱮᱱᱟ᱾ ᱯᱟᱨᱴ A ᱨᱮ 40 ᱢᱟᱨᱠᱥᱟᱜ ᱫᱚ ᱦᱩᱭᱩᱜ ᱠᱟᱱᱟ ᱡᱟᱦᱟᱸ ᱞᱚᱝ ᱠᱚᱥᱪᱮᱱ ᱛᱟᱦᱮᱱᱟ, ᱢᱚᱬᱮ ᱜᱚᱴᱟᱝ ᱠᱩᱠᱞᱤ ᱚᱞ ᱦᱩᱭᱩᱜᱼᱟ, 8 ᱢᱟᱨᱠᱥ ᱨᱮᱱᱟᱜ ᱠᱟᱱᱟ ᱥᱮ 8 ᱢᱟᱨᱠᱥ ᱨᱮᱱᱟᱜ᱾ ᱟᱨ ᱯᱟᱨᱴ B ᱠᱷᱚᱱ ᱦᱚᱸ 40 ᱢᱟᱨᱠᱥ ᱨᱮᱱᱟᱜ ᱠᱩᱠᱞᱤ ᱠᱚ ᱛᱟᱦᱮᱱᱟ, ᱡᱟᱦᱟᱸ ᱫᱚ ᱚᱱᱟ ᱢᱚᱫᱽᱫᱷᱮ ᱨᱮ ᱛᱟᱦᱮᱱᱟ MCQ, SAQ ᱠᱚ ᱛᱟᱦᱮᱱᱟ᱾ ᱟᱨ ᱯᱨᱚᱡᱮᱠᱴ 20 ᱢᱟᱨᱠᱥ ᱨᱮᱱᱟᱜ ᱛᱟᱦᱮᱱᱟ᱾ ᱛᱟᱦᱞᱮ ᱴᱳᱴᱟᱞ ᱫᱚ ᱦᱩᱭᱱᱟ 100 ᱢᱟᱨᱠᱥ ᱨᱮᱱᱟᱜ᱾ ᱟᱨ ᱛᱮᱦᱮᱧ ᱫᱚ ᱟᱵᱚ ᱫᱚ ᱡᱟᱦᱟᱸ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱟᱨᱴ A ᱠᱷᱚᱱᱟᱜ, ᱡᱟᱦᱟᱸ ᱫᱚ 40 ᱢᱟᱨᱠᱥ ᱨᱮᱱᱟᱜ ᱵᱚᱱ ᱥᱟᱡᱮᱥᱚᱱ ᱵᱚᱱ ᱧᱮᱞᱟ, ᱡᱟᱦᱟᱸ ᱫᱚ ᱦᱩᱭᱩᱜ ᱠᱟᱱᱟ ᱞᱚᱝ ᱠᱚᱥᱪᱮᱱ᱾ ᱡᱟᱦᱟᱸ ᱠᱚ ᱯᱚᱲᱦᱚᱱ ᱠᱷᱚᱱᱟᱜ ᱞᱚᱝ ᱠᱚᱥᱪᱮᱱ ᱥᱮ 8 ᱢᱟᱨᱠᱥ ᱨᱮᱱᱟᱜ ᱡᱟᱦᱟᱸ ᱠᱚ ᱠᱩᱠᱞᱤ ᱦᱤᱡᱩᱜ ᱫᱚ, ᱚᱱᱟ ᱠᱚᱫᱚ ᱦᱩᱭᱩᱜ ᱠᱟᱱᱟ ᱵᱚᱪᱚᱱ ᱯᱚᱲᱦᱚᱱ ᱠᱷᱚᱱᱟᱜ, ᱛᱟᱨᱯᱚᱨᱮ ᱚᱢᱟᱫᱽᱫᱷᱚᱢ ᱟᱭᱚᱢᱟᱱ ᱯᱚᱲᱦᱚᱱ ᱠᱷᱚᱱᱟᱜ, ᱯᱩᱥᱴᱟᱹᱣ ᱱᱤᱨᱚᱯᱮᱠᱠᱷᱚᱱ ᱱᱮᱭ ᱯᱚᱲᱦᱚᱱ ᱠᱷᱚᱱᱟᱜ, ᱢᱤᱞᱟᱜ ᱵᱤᱱᱤᱰ ᱢᱩᱞᱚᱠ ᱚᱱᱩᱥᱚᱱᱫᱷᱟᱱ ᱯᱚᱫᱽᱫᱷᱚᱛᱤ ᱯᱚᱲᱦᱚᱱ ᱠᱷᱚᱱᱟᱜ, ᱟᱨᱦᱚᱸ ᱢᱩᱞᱚᱠ ᱫᱳᱥ᱾ ᱱᱚᱜᱼᱚ ᱱᱚᱣᱟ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ ᱯᱚᱲᱦᱚᱱ ᱠᱷᱚᱱᱟᱜ ᱞᱚᱝ ᱢᱟᱨᱠᱥ ᱟᱜ ᱠᱩᱠᱞᱤ ᱠᱚ ᱦᱤᱡᱩᱜᱼᱟ, ᱡᱟᱦᱟᱸ ᱫᱚ ᱢᱟᱱᱮ 8 ᱢᱟᱨᱠᱥ ᱨᱮᱱᱟᱜ ᱠᱩᱠᱞᱤ ᱦᱤᱡᱩᱜᱼᱟ᱾ ᱵᱚᱪᱚᱱ ᱯᱚᱲᱦᱚᱱ ᱠᱷᱚᱱᱟᱜ ᱢᱤᱫᱴᱟᱝ ᱠᱩᱠᱞᱤ ᱦᱤᱡᱩᱜᱼᱟ 8 ᱢᱟᱨᱠᱥ ᱟᱜ, ᱢᱤᱫᱴᱟᱝ ᱜᱮ ᱚᱞ ᱦᱩᱭᱩᱜᱼᱟ᱾ ᱚᱢᱟᱫᱽᱫᱷᱚᱢ ᱟᱭᱚᱢᱟᱱ ᱠᱷᱚᱱᱟᱜ ᱢᱤᱫᱴᱟᱝ ᱠᱩᱠᱞᱤ ᱦᱤᱡᱩᱜᱼᱟ᱾ ᱯᱩᱥᱴᱟᱹᱣ ᱱᱤᱨᱚᱯᱮᱠᱠᱷᱚ ᱱᱮᱭ ᱠᱷᱚᱱᱟᱜ ᱦᱚᱸ ᱢᱤᱫᱴᱟᱝ ᱜᱮ ᱞᱚᱝ ᱠᱚᱥᱪᱮᱱ ᱠᱩᱠᱞᱤ ᱦᱤᱡᱩᱜᱼᱟ᱾ ᱢᱤᱞᱟᱜ ᱵᱤᱱᱤᱰ ᱢᱩᱞᱚᱠ ᱚᱱᱩᱥᱚᱱᱫᱷᱟᱱ ᱯᱚᱫᱽᱫᱷᱚᱛᱤ ᱠᱷᱚᱱᱟᱜ ᱦᱚᱸ ᱢᱤᱫᱴᱟᱝ ᱜᱮ ᱞᱚᱝ ᱠᱚᱥᱪᱮᱱ ᱠᱩᱠᱞᱤ ᱦᱤᱡᱩᱜᱼᱟ᱾ ᱟᱨᱦᱚᱸ ᱢᱩᱞᱚᱠ ᱫᱳᱥ ᱠᱷᱚᱱᱟᱜ ᱦᱚᱸ ᱢᱤᱫᱴᱟᱝ ᱜᱮ ᱞᱚᱝ ᱠᱚᱥᱪᱮᱱ ᱠᱩᱠᱞᱤ ᱦᱤᱡᱩᱜᱼᱟ᱾ ᱛᱚ ᱚᱱᱟ ᱠᱚ ᱯᱚᱲᱦᱚᱱ ᱨᱮᱱᱟᱜ ᱥᱟᱡᱮᱥᱚᱱ ᱠᱚᱵᱚᱱ ᱧᱮᱞ ᱞᱮᱜᱮ᱾ ᱵᱚᱪᱚᱱ ᱯᱚᱲᱦᱚᱱ ᱠᱷᱚᱱᱟᱜ ᱯᱩᱭᱞᱩ ᱠᱩᱠᱞᱤ, ᱱᱤᱨᱚᱯᱮᱠᱠᱷᱚ ᱵᱚᱪᱚᱱ ᱚᱠᱟ ᱠᱚ ᱞᱟᱹᱭᱟ? ᱵᱚᱪᱚᱱ ᱟᱨ ᱟᱹᱭᱟᱹᱛ ᱠᱤᱱ ᱢᱩᱫᱽ ᱨᱮ ᱵᱷᱮᱯᱮᱜᱮᱫ ᱠᱚᱨᱟᱣ ᱢᱮ᱾ ᱵᱚᱪᱚᱱ ᱨᱮ ᱥᱚᱝᱡᱳᱡᱚᱠ ᱨᱮᱭᱟᱜ ᱠᱟᱹᱢᱤ ᱪᱮᱫ ᱠᱟᱱᱟ? ᱫᱚᱥᱟᱨ ᱠᱩᱠᱞᱤ ᱫᱚ, ᱜᱩᱱ ᱟᱨ ᱯᱚᱨᱤᱢᱟᱱ ᱞᱮᱠᱟᱛᱮ ᱱᱤᱨᱚᱯᱮᱠᱠᱷᱚ ᱵᱚᱪᱚᱱ ᱨᱮᱱᱟᱜ ᱥᱨᱮᱱᱤᱠᱚᱨᱚᱱ ᱢᱮ ᱥᱮ ᱦᱟᱹᱴᱤᱧ ᱢᱮ᱾ ᱛᱮᱥᱟᱨ ᱠᱩᱠᱞᱤ, ᱱᱤᱨᱚᱯᱮᱠᱠᱷᱚ ᱵᱚᱪᱚᱱ ᱨᱮᱱᱟᱜ ᱟᱭᱢᱟ ᱞᱮᱠᱟᱱᱟᱜ ᱦᱤᱸᱥ ᱠᱚ ᱫᱟᱹᱭᱠᱟᱹ ᱥᱟᱞᱟᱜ ᱜᱟᱞᱚᱪ ᱢᱮ᱾ ᱵᱮᱯᱚᱛᱟ ᱟᱨ ᱵᱟᱝ ᱵᱮᱯᱚᱛᱟ ᱯᱚᱫ ᱚᱠᱟ ᱠᱚ ᱢᱮᱛᱟᱜ ᱠᱟᱱᱟ? ᱯᱚᱫ ᱨᱮᱭᱟᱜ ᱵᱮᱯᱚᱛᱟ ᱤᱫᱤ ᱠᱟᱛᱮ ᱥᱟᱫᱷᱟᱨᱚᱱ ᱱᱤᱭᱚᱢ ᱠᱚ ᱥᱚᱫᱚᱨ ᱢᱮ᱾ ᱯᱩᱱᱟᱜ ᱠᱩᱠᱞᱤ, ᱱᱤᱨᱚᱯᱮᱠᱠᱷᱚ ᱵᱚᱪᱚᱱ ᱨᱮᱱᱟᱜ ᱜᱩᱱ ᱟᱨ ᱯᱚᱨᱤᱢᱟᱱ ᱞᱟᱹᱭᱛᱮ ᱪᱮᱫ ᱮᱢ ᱵᱩᱡᱷᱟᱹᱣᱟ? ᱯᱩᱱ ᱞᱮᱠᱟᱱᱟᱜ ᱱᱤᱨᱚᱯᱮᱠᱠᱷᱚ ᱵᱚᱪᱚᱱ ᱨᱮᱭᱟᱜ ᱚᱠᱟ ᱚᱠᱟ ᱯᱚᱫ ᱵᱮᱯᱚ ᱟᱨ ᱵᱟᱝ ᱵᱮᱯᱚᱛᱟ, ᱚᱱᱟ ᱫᱟᱹᱭᱠᱟᱹ ᱥᱟᱞᱟᱜ ᱚᱞ ᱢᱮ᱾ ᱛᱟᱨᱯᱚᱨᱮ ᱱᱚᱰᱮ ᱚᱨ ᱟᱛᱮ ᱛᱟᱦᱮᱸ ᱫᱟᱲᱮᱭᱟᱜᱼᱟ ᱥᱮ ᱵᱟᱝᱠᱷᱟᱱ ᱟᱛᱮ, ᱡᱮ ᱮᱢᱟᱠᱟᱱ ᱟᱹᱭᱟᱹᱛ ᱫᱚ ᱛᱚᱨᱠᱚ ᱵᱤᱨᱫᱟᱹ ᱞᱮᱠᱟᱛᱮ ᱵᱚᱪᱚᱱ ᱨᱮ ᱟᱹᱨᱩ ᱯᱷᱮᱨᱟᱣ ᱠᱟᱛᱮ ᱚᱱᱟ ᱠᱚ ᱨᱮᱱᱟᱜ ᱜᱩᱱ ᱟᱨ ᱯᱚᱨᱤᱢᱟᱱ ᱠᱚ ᱩᱫᱩᱜ ᱢᱮ᱾ ᱞᱚᱡᱤᱠ ᱛᱟᱦᱮᱱᱟ ᱥᱮ ᱟᱹᱭᱟᱹᱛ ᱨᱮ ᱢᱤᱫᱴᱟᱝ ᱞᱚᱡᱤᱠ ᱛᱟᱦᱮᱸ ᱫᱟᱲᱮᱭᱟᱜᱼᱟ, ᱚᱱᱟ ᱯᱚᱱᱭᱟ ᱞᱚᱡᱤᱠ ᱛᱟᱦᱮᱱᱟ᱾ ᱛᱚ ᱚᱱᱟ ᱠᱚ ᱞᱚᱡᱤᱠ ᱫᱚ ᱥᱟᱡᱮᱥᱚᱱ ᱮᱢ ᱵᱟᱝ ᱜᱟᱱᱚᱜᱼᱟ, ᱚᱱᱟ ᱠᱷᱟᱹᱛᱤᱨ ᱱᱚᱰᱮ ᱞᱚᱡᱤᱠ ᱫᱚ ᱵᱟᱹᱧ ᱮᱢ ᱟᱠᱟᱫᱟ᱾ ᱛᱚ ᱚᱱᱟ ᱞᱚᱡᱤᱠ ᱫᱚ ᱟᱯᱮ ᱠᱷᱩᱵ ᱦᱮᱣᱟᱜ ᱛᱟᱵᱚᱱ ᱯᱮ ᱥᱮ ᱯᱨᱮᱠᱴᱤᱥᱚᱜ ᱛᱟᱵᱚᱱ ᱯᱮ, ᱛᱚᱵᱮᱱᱟ ᱱᱚᱣᱟ ᱠᱚᱫᱚ ᱠᱚᱨᱟᱣ ᱜᱟᱱᱚᱜᱼᱟ᱾ ᱛᱚ ᱱᱚᱰᱮ ᱯᱚᱱᱭᱟ ᱞᱚᱡᱤᱠ ᱛᱟᱦᱮᱱᱟ, ᱚᱱᱟ ᱠᱚᱨᱟᱣ ᱦᱩᱭᱩᱜᱼᱟ᱾ ᱚᱱᱟ ᱯᱚᱱᱭᱟ ᱞᱚᱡᱤᱠ ᱠᱚᱨᱮᱱᱟᱜ ᱛᱚᱨᱠᱚ ᱵᱤᱨᱫᱟᱹ ᱞᱮᱠᱟᱛᱮ ᱟᱹᱨᱩ ᱯᱷᱮᱨᱟᱣ ᱠᱟᱛᱮ, ᱚᱱᱟ ᱡᱟᱦᱟᱸ ᱯᱚᱱᱭᱟ ᱞᱚᱡᱤᱠ ᱛᱟᱦᱮᱱᱟ, ᱚᱱᱟ ᱯᱚᱱᱭᱟ ᱞᱚᱡᱤᱠ ᱠᱚᱨᱮᱱᱟᱜ ᱜᱩᱱ ᱟᱨ ᱯᱚᱨᱤᱢᱟᱱ ᱫᱮᱠᱷᱟᱣ ᱦᱩᱭᱩᱜᱼᱟ᱾ ᱚᱢᱟᱫᱽᱫᱷᱚᱢ ᱟᱭᱚᱢᱚᱱ ᱯᱚᱲᱦᱚᱱ ᱠᱷᱚᱱᱟᱜ ᱯᱩᱭᱞᱩ ᱠᱩᱠᱞᱤ, ᱟᱵᱚᱨᱛᱚᱱ ᱚᱠᱟ ᱠᱚ ᱞᱟᱹᱭᱟ? ᱟᱵᱚᱨᱛᱚᱱ ᱨᱮᱱᱟᱜ ᱟᱹᱨᱤ ᱥᱮ ᱱᱤᱭᱚᱢ ᱠᱚ ᱫᱟᱹᱭᱠᱟᱹ ᱥᱟᱞᱟᱜ ᱩᱫᱩᱜ ᱢᱮ᱾ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱪᱮᱫᱟᱜ ᱵᱟᱝ ᱜᱟᱱᱚᱜᱼᱟ? ᱫᱚᱥᱟᱨ ᱠᱩᱠᱞᱤ, ᱫᱟᱹᱭᱠᱟᱹ ᱥᱟᱞᱟᱜ ᱚᱢᱟᱫᱽᱫᱷᱚᱢ ᱟᱨ ᱢᱟᱫᱽᱫᱷᱚᱢ ᱟᱭᱩᱢᱟᱹᱱ ᱠᱤᱱ ᱢᱩᱫᱽᱨᱮ ᱵᱷᱮᱯᱮᱜᱮᱫ ᱠᱚᱨᱟᱣ ᱢᱮ᱾ ᱚᱵᱚᱪᱚᱱ ᱨᱮᱱᱟᱜ ᱟᱵᱚᱨᱛᱚᱱ ᱵᱟᱝ ᱜᱟᱱᱚᱜᱼᱟ ᱪᱮᱫᱟᱜ? 3 ᱱᱚᱢᱵᱚᱨ ᱠᱩᱠᱞᱤ, ᱵᱚᱥᱛᱩᱜᱚᱛᱚ ᱵᱤᱵᱚᱨᱛᱚᱱ ᱚᱠᱟ ᱠᱚ ᱢᱮᱛᱟᱜᱼᱟ? ᱥᱚᱨᱚᱞ ᱟᱵᱚᱨᱛᱚᱱ ᱟᱨ ᱥᱤᱢᱤᱛᱚ ᱟᱵᱚᱨᱛᱚᱱ ᱠᱤᱱ ᱢᱩᱫᱽᱨᱮ ᱵᱷᱮᱯᱮᱜᱮᱫ ᱠᱚᱨᱟᱣ ᱢᱮ᱾ ᱛᱟᱨᱯᱚᱨ ᱱᱚᱰᱮ ᱦᱚᱸ ᱚᱨ ᱟᱛᱮ ᱥᱮ ᱵᱟᱝᱠᱷᱟᱱ ᱟᱛᱮ ᱛᱟᱦᱮᱱᱟ ᱡᱮ ᱮᱢ ᱟᱠᱟᱱ ᱟᱹᱭᱟᱹᱛ ᱠᱚ ᱟᱫᱚᱨᱥᱚ ᱟᱠᱟᱨ ᱞᱮᱠᱟᱛᱮ ᱟᱹᱨᱩᱭ ᱢᱮ ᱟᱨ ᱟᱵᱚᱨᱛᱚᱱ ᱨᱮᱱᱟᱜ ᱵᱤᱵᱚᱨᱛᱚᱱ ᱠᱚᱨᱟᱣ ᱢᱮ᱾ ᱱᱚᱰᱮ ᱦᱚᱸ ᱯᱩᱱᱭᱟ ᱟᱹᱭᱟᱹᱛ ᱛᱟᱦᱮᱱᱟ, ᱚᱱᱟ ᱠᱚ ᱟᱹᱭᱟᱹᱛ ᱨᱮᱱᱟᱜ ᱟᱵᱚᱨᱛᱚᱱ ᱠᱚᱨᱟᱣ ᱠᱟᱛᱮ ᱚᱱᱟ ᱨᱮᱭᱟᱜ ᱢᱟᱱᱮ ᱵᱤᱵᱚᱨᱛᱚᱱ ᱠᱚᱨᱟᱣ ᱦᱩᱭᱩᱜᱼᱟ᱾ ᱛᱟᱨᱯᱚᱨᱮ ᱯᱩᱥᱴᱟᱹᱣ ᱱᱮᱭ ᱯᱚᱲᱦᱚᱱ ᱠᱷᱚᱱᱟᱜ ᱥᱮ ᱱᱤᱨᱚᱯᱮᱠᱠᱷᱚ ᱱᱮᱭ ᱯᱚᱲᱦᱚᱱ ᱠᱷᱚᱱᱟᱜ ᱯᱩᱭᱞᱩ ᱠᱩᱠᱞᱤ, ᱮᱢ ᱟᱠᱟᱱ ᱡᱩᱠᱛᱤ ᱠᱚᱫᱚ ᱟᱫᱚᱨᱥᱚ ᱟᱠᱟᱨ ᱞᱮᱠᱟᱛᱮ ᱟᱹᱨᱩ ᱠᱟᱛᱮ ᱩᱱᱠᱩᱣᱟᱜ ᱢᱩᱴᱷᱟᱹᱱ ᱥᱮ ᱢᱩᱨᱛᱤ ᱟᱨ ᱥᱚᱝᱥᱛᱷᱟᱱ ᱩᱫᱩᱜ ᱢᱮ ᱟᱨ ᱵᱳᱫᱷᱚᱛᱟ ᱵᱤᱪᱟᱹᱨ ᱢᱮ᱾ ᱚᱱᱟ ᱵᱟᱨᱭᱟ ᱡᱩᱠᱛᱤ ᱛᱟᱦᱮᱱᱟ, ᱚᱱᱟ ᱠᱤᱱ ᱡᱩᱠᱛᱤ ᱨᱮᱭᱟᱜ ᱵᱳᱫᱷᱚᱛᱟ ᱵᱤᱪᱟᱹᱨ ᱦᱩᱭᱩᱜᱼᱟ᱾ ᱯᱩᱭᱞᱩ ᱨᱮ ᱟᱫᱚᱨᱥᱚ ᱟᱠᱟᱨ ᱞᱮᱠᱟᱛᱮ ᱟᱹᱨᱩ ᱠᱟᱛᱮ ᱚᱱᱟ ᱡᱩᱠᱛᱤ ᱨᱮᱭᱟᱜ ᱢᱩᱴᱷᱟᱹᱱ ᱟᱨ ᱥᱚᱝᱥᱛᱷᱟᱱ ᱠᱚ ᱩᱫᱩᱜ ᱦᱩᱭᱩᱜᱼᱟ᱾ ᱱᱚᱰᱮ ᱦᱚᱭᱛᱳ ᱚᱨ ᱟᱛᱮ ᱥᱮ ᱵᱟᱝᱠᱷᱟᱱ ᱟᱛᱮ ᱛᱟᱦᱮᱱᱟ ᱡᱮ ᱥᱟᱹᱵᱩᱛ ᱢᱮ ᱵᱮᱯᱚ ᱦᱮᱛᱩ ᱫᱚ ᱚᱵᱳᱫᱷᱚ ᱥᱟᱫᱷᱚ ᱫᱳᱥ, ᱛᱟᱨᱯᱚᱨᱮ ᱪᱟᱨᱤᱯᱚᱫ ᱜᱷᱚᱴᱤᱛᱚ ᱫᱳᱥ, ᱱᱤᱨᱚᱯᱮᱠᱠᱷᱚ ᱱᱮᱭ ᱨᱮ ᱥᱟᱫᱷᱚ ᱯᱚᱫ, ᱯᱚᱠᱠᱷᱚ ᱯᱚᱫ ᱟᱨ ᱦᱮᱛᱩ ᱯᱚᱫ ᱨᱮᱭᱟᱜ ᱠᱟᱹᱢᱤ ᱠᱚ ᱚᱞ ᱢᱮ᱾ ᱱᱤᱭᱟᱹ ᱠᱚᱨᱮᱱᱟᱜ, ᱱᱤᱭᱟᱹ ᱠᱚ ᱠᱩᱠᱞᱤ ᱠᱚ ᱟᱢ ᱥᱟᱹᱵᱩᱛ ᱦᱩᱭᱩᱜ ᱛᱟᱢᱟ ᱡᱮ ᱚᱵᱮᱯᱚ ᱦᱮᱛᱩ ᱫᱳᱥ ᱚᱠᱟ ᱠᱚ ᱢᱮᱛᱟᱜ ᱠᱟᱱᱟ, ᱚᱱᱟ ᱨᱮ ᱢᱤᱫᱴᱟᱝ ᱫᱟᱹᱭᱠᱟᱹ ᱮᱢ ᱠᱟᱛᱮᱫ ᱚᱱᱟ ᱵᱤᱥᱲᱤ ᱦᱩᱭᱩᱜ ᱛᱟᱢᱟ ᱥᱮ ᱥᱟᱹᱵᱩᱛ ᱦᱩᱭᱩᱜ ᱛᱟᱢᱟ ᱡᱮ ᱚᱠᱟ ᱫᱚ ᱚᱵᱮᱯᱚ ᱦᱮᱛᱩ ᱫᱳᱥ ᱠᱚ ᱢᱮᱛᱟᱜ ᱠᱟᱱᱟ᱾ ᱛᱟᱨᱯᱚᱨᱮ ᱚᱵᱩᱫᱽᱫᱷᱚ ᱥᱟᱫᱷᱚ ᱫᱳᱥ ᱚᱠᱟ ᱠᱚ ᱢᱮᱛᱟᱜ ᱠᱟᱱᱟ, ᱛᱟᱨᱯᱚᱨᱮ ᱪᱟᱨᱤᱯᱚᱫ ᱜᱷᱚᱴᱤᱛᱚ ᱫᱳᱥ ᱚᱠᱟ ᱠᱚ ᱢᱮᱛᱟᱜ ᱠᱟᱱᱟ, ᱚᱱᱟ ᱵᱤᱥᱲᱤ ᱦᱩᱭᱩᱜᱼᱟ, ᱫᱟᱹᱭᱠᱟᱹ ᱠᱚ ᱫᱮᱠᱷᱟᱣ ᱦᱩᱭᱩᱜᱼᱟ᱾ ᱚᱱᱟ ᱵᱷᱟᱵᱛᱮ ᱱᱚᱣᱟ ᱠᱚ ᱠᱩᱠᱞᱤ ᱨᱮᱱᱟᱜ ᱛᱮᱞᱟ ᱫᱚ ᱮᱢ ᱦᱩᱭᱩᱜᱼᱟ᱾ ᱛᱟᱨᱯᱚᱨ ᱨᱮᱱᱟᱜ ᱯᱚᱲᱦᱚᱱ ᱫᱚ ᱢᱤᱞᱟᱜ ᱵᱤᱱᱤᱰ ᱢᱩᱞᱚᱠ ᱚᱱᱩᱥᱚᱱᱫᱷᱟᱱ ᱯᱚᱫᱽᱫᱷᱚᱛᱤ ᱯᱚᱲᱦᱚᱱ ᱠᱷᱚᱱᱟᱜ ᱯᱩᱭᱞᱩ ᱠᱩᱠᱞᱤ, ᱢᱤᱞᱟᱜ ᱵᱮᱛᱤᱨᱤᱠᱤ ᱯᱚᱫᱽᱫᱷᱚᱛᱤ ᱵᱤᱥᱲᱤ ᱥᱮ ᱵᱮᱠᱠᱷᱟᱭ ᱢᱮ᱾ ᱵᱩᱴᱟᱹᱱ, ᱥᱚᱝᱜᱟ, ᱟᱠᱟᱨ, ᱵᱩᱴᱟᱹᱱ ᱥᱮ ᱥᱚᱝᱜᱟ, ᱛᱟᱨᱯᱚᱨᱮ ᱟᱠᱟᱨ, ᱫᱟᱹᱭᱠᱟᱹ, ᱥᱩᱵᱤᱫᱷᱟ ᱵᱟᱨᱭᱟ, ᱚᱥᱩᱵᱤᱫᱷᱟ ᱵᱟᱨᱭᱟ ᱮᱢ ᱦᱩᱭᱩᱜᱼᱟ᱾ ᱫᱚᱥᱟᱨ ᱠᱩᱠᱞᱤ, ᱢᱤᱞᱟᱜ ᱚᱱᱱᱚᱭ ᱵᱮᱛᱤᱨᱤᱠᱤ ᱯᱚᱫᱽᱫᱷᱚᱛᱤ ᱵᱤᱥᱲᱤ ᱢᱮ᱾ ᱚᱱᱟᱨᱮ ᱵᱩᱴᱟᱹᱱ ᱥᱮ ᱥᱚᱝᱜᱟ ᱮᱢ ᱦᱩᱭᱩᱜᱼᱟ, ᱟᱠᱟᱨ, ᱫᱟᱹᱭᱠᱟᱹ, ᱥᱩᱵᱤᱫᱷᱟ ᱵᱟᱨᱭᱟ, ᱚᱥᱩᱵᱤᱫᱷᱟ ᱵᱟᱨᱭᱟ᱾ ᱛᱟᱨᱯᱚᱨ 3 ᱱᱚᱢᱵᱚᱨ ᱠᱩᱠᱞᱤ, ᱢᱤᱞᱟᱜ ᱥᱚᱝᱡᱩᱠᱛᱚ ᱯᱚᱫᱽᱫᱷᱚᱛᱤ ᱵᱮᱠᱠᱷᱟᱭ ᱢᱮ ᱥᱮ ᱵᱤᱥᱲᱤ ᱢᱮ᱾ ᱚᱱᱟ ᱨᱮᱦᱚᱸ ᱫᱨᱤᱥᱴᱟᱱᱛᱚ, ᱥᱚᱝᱜᱟ, ᱟᱠᱟᱨ, ᱫᱟᱹᱭᱠᱟᱹ, ᱥᱩᱵᱤᱫᱷᱟ ᱵᱟᱨᱭᱟ, ᱚᱥᱩᱵᱤᱫᱷᱟ ᱵᱟᱨᱭᱟ ᱮᱢ ᱦᱩᱭᱩᱜᱼᱟ᱾ ᱛᱟᱨᱯᱚᱨᱮ ᱚᱨ ᱟᱛᱮ ᱛᱟᱦᱮᱱᱟ ᱥᱮ ᱵᱟᱝᱠᱷᱟᱱ ᱟᱛᱮ ᱡᱮ ᱡᱩᱠᱛᱤ, ᱱᱚᱰᱮ ᱦᱚᱭᱛᱳ ᱱᱚᱜᱼᱚ ᱱᱚᱝᱠᱟ ᱛᱟᱦᱮᱸᱭᱮᱱᱟ ᱡᱮ ᱢᱤᱫᱴᱟᱝ ᱦᱚᱭ ᱵᱟᱹᱱᱩᱜ ᱟᱱ ᱡᱟᱭᱜᱟ ᱨᱮ ᱛᱤᱱ ᱨᱮᱦᱚᱸ ᱥᱮ ᱛᱤᱥ ᱦᱚᱸ ᱜᱷᱚᱱᱴᱟ ᱥᱟᱰᱮ ᱵᱟᱝ ᱟᱸᱡᱚᱢᱚᱜᱼᱟ᱾ ᱥᱩᱛᱚᱨᱟᱝ ᱦᱚᱭ ᱛᱟᱦᱮᱱ ᱜᱮ ᱥᱟᱰᱮ ᱟᱸᱡᱚᱢ ᱨᱮᱱᱟᱜ ᱠᱟᱨᱚᱱ ᱥᱮ ᱚᱡᱮ᱾ ᱱᱚᱜᱼᱚ ᱱᱟ ᱡᱟᱦᱟᱸ ᱢᱤᱫᱴᱟᱝ ᱡᱩᱠᱛᱤ ᱱᱚᱰᱮ ᱮᱢ ᱦᱩᱭ ᱠᱟᱱᱟ, ᱛᱚ ᱡᱟᱦᱟᱸ ᱛᱤᱱᱟᱹᱜ ᱢᱤᱞᱟᱜ ᱵᱤᱱᱤᱰ ᱢᱩᱞᱚᱠ ᱚᱱᱩᱥᱚᱱᱫᱷᱟᱱ ᱯᱚᱫᱽᱫᱷᱚᱛᱤ ᱯᱚᱲᱦᱚᱱ ᱠᱷᱚᱱᱟᱜ ᱡᱟᱦᱟᱸ ᱛᱤᱱᱟᱹᱜ ᱚᱱᱟ ᱡᱩᱠᱛᱤ ᱠᱚ ᱢᱮᱱᱟᱜᱼᱟ, ᱚᱱᱮ ᱚᱱᱟ ᱡᱩᱠᱛᱤ ᱠᱚ ᱦᱮᱣᱟᱜ ᱦᱩᱭᱩᱜᱼᱟ᱾ ᱡᱮ ᱱᱚᱣᱟ ᱡᱩᱠᱛᱤᱧ ᱮᱢ ᱠᱟᱜᱼᱟ ᱢᱮᱱᱛᱮ ᱡᱮ ᱱᱚᱣᱟ ᱡᱩᱠᱛᱤ ᱜᱮ ᱦᱤᱡᱩᱜᱼᱟ, ᱚᱱᱠᱟ ᱫᱚ ᱵᱟᱝ ᱠᱟᱱᱟ᱾ ᱱᱚᱣᱟ ᱡᱩᱠᱛᱤ ᱫᱚ ᱡᱟᱦᱟᱸ ᱛᱤᱱᱟᱹᱜ ᱱᱚᱣᱟ ᱯᱚᱲᱦᱚᱱ ᱨᱮ ᱡᱩᱠᱛᱤ ᱠᱚ ᱢᱮᱱᱟᱜ ᱠᱟᱫᱟ, ᱚᱱᱟ ᱠᱚ ᱡᱩᱠᱛᱤ ᱦᱮᱣᱟᱜ ᱦᱩᱭᱩᱜᱼᱟ᱾ ᱛᱚ ᱱᱚᱰᱮ ᱫᱚ ᱢᱤᱫᱴᱟᱝ ᱫᱟᱹᱭᱠᱟᱹ ᱞᱮᱠᱟᱛᱤᱧ ᱮᱢ ᱠᱮᱜᱼᱟ ᱡᱮ, ᱛᱚ ᱡᱟᱦᱟᱸ ᱛᱤᱱᱟᱹᱜ ᱡᱩᱠᱛᱤ ᱢᱮᱱᱟᱜᱼᱟ, ᱚᱱᱟ ᱢᱚᱫᱽᱫᱷᱮ ᱤᱱᱠᱟᱹ ᱦᱮᱡ ᱮᱱᱟ ᱡᱮ ᱢᱤᱫᱴᱟᱝ ᱦᱚᱭ ᱵᱟᱹᱱᱩᱜ ᱟᱱ ᱡᱟᱭᱜᱟ ᱨᱮ ᱛᱤᱱ ᱨᱮᱦᱚᱸ ᱜᱷᱚᱱᱴᱟ ᱥᱟᱰᱮ ᱵᱟᱝ ᱟᱸᱡᱚᱢᱚᱜᱼᱟ᱾ ᱥᱩᱛᱚᱨᱟᱝ ᱦᱚᱭ ᱛᱟᱦᱮᱸ ᱜᱮ ᱥᱟᱰᱮ ᱟᱸᱡᱚᱢ ᱨᱮᱱᱟᱜ ᱠᱟᱨᱚᱱ ᱥᱮ ᱚᱡᱮ᱾ ᱢᱤᱫᱴᱮᱱ ᱡᱩᱠᱛᱤ ᱛᱟᱦᱮᱱᱟ, ᱟᱫᱚ ᱚᱱᱟ ᱡᱩᱠᱛᱤ ᱨᱮᱭᱟᱜ ᱡᱮ ᱪᱮᱛᱟᱱ ᱨᱮᱭᱟᱜ ᱡᱩᱠᱛᱤ ᱨᱮ ᱢᱤᱞᱟᱜ ᱚᱠᱟ ᱯᱚᱫᱽᱫᱷᱚᱛᱤ ᱵᱮᱣᱦᱟᱨ ᱟᱠᱟᱱᱟ, ᱚᱱᱟ ᱯᱚᱫᱽᱫᱷᱚᱛᱤ ᱵᱤᱥᱲᱤ ᱢᱮ᱾ ᱛᱚ ᱚᱱᱟ ᱨᱮᱭᱟᱜ ᱪᱤᱱᱦᱟᱹᱣ, ᱵᱩᱴᱟᱹᱱ ᱥᱮ ᱥᱚᱝᱜᱟ, ᱟᱠᱟᱨ, ᱥᱩᱵᱤᱫᱷᱟ ᱵᱟᱨᱭᱟ, ᱚᱥᱩᱵᱤᱫᱷᱟ ᱵᱟᱨᱭᱟ ᱮᱢ ᱦᱩᱭᱩᱜᱼᱟ᱾ ᱟᱨᱦᱚᱸ ᱢᱩᱞᱚᱠ ᱫᱚᱥ ᱯᱚᱲᱦᱚᱱ ᱠᱷᱚᱱᱟᱜ ᱞᱟᱛᱟᱨ ᱨᱮᱱᱟᱜ ᱟᱨᱦᱚᱸ ᱡᱩᱠᱛᱤ ᱠᱚ ᱵᱤᱪᱟᱹᱨ ᱢᱮ ᱟᱨ ᱡᱟᱦᱟᱱ ᱫᱳᱥ ᱛᱟᱦᱮᱸ ᱞᱮᱱᱠᱷᱟᱱ ᱚᱱᱟ ᱩᱫᱩᱜ ᱢᱮ᱾ ᱟᱫᱚ ᱱᱚᱰᱮ ᱞᱟᱛᱟᱨ ᱨᱮ ᱵᱟᱨᱭᱟ ᱡᱩᱠᱛᱤ ᱛᱟᱦᱮᱱᱟ, ᱚᱱᱟ ᱡᱩᱠᱛᱤ ᱨᱮᱭᱟᱜ ᱚᱠᱟ ᱫᱳᱥ ᱢᱮᱱᱟᱜ ᱟᱠᱟᱫ, ᱚᱱᱟ ᱫᱳᱥ ᱥᱚᱫᱚᱨ ᱦᱩᱭᱩᱜᱼᱟ ᱟᱨ ᱚᱱᱟ ᱫᱳᱥ ᱠᱚᱨᱮᱱᱟᱜ ᱚᱠᱟ ᱞᱮᱠᱟ ᱠᱟᱛᱮ ᱚᱱᱟ ᱫᱳᱥ ᱦᱩᱭ ᱠᱟᱱᱟ, ᱚᱱᱟ ᱠᱚ ᱵᱤᱥᱲᱤ ᱦᱩᱭᱩᱜ ᱛᱟᱢᱟ᱾ ᱛᱟᱨᱯᱚᱨ ᱚᱨ ᱟᱛᱮ ᱥᱮ ᱵᱟᱝᱠᱷᱟᱱ ᱟᱛᱮ ᱛᱟᱦᱮᱱᱟ ᱡᱮ ᱠᱷᱟᱴᱚ ᱛᱮ ᱴᱩᱴᱠᱟᱹ ᱥᱮ ᱴᱤᱠᱟᱹ ᱚᱞ ᱢᱮ᱾ ᱱᱚᱜᱼᱚ ᱱᱚᱣᱟ ᱠᱚᱨᱮᱱᱟᱜ ᱴᱤᱠᱟᱹ ᱚᱞ ᱦᱩᱭᱩᱜᱼᱟ᱾ ᱵᱷᱨᱟᱱᱛᱚ ᱯᱚᱨᱡᱚᱵᱮᱠᱠᱷᱚᱱ ᱢᱩᱞᱚᱠ ᱫᱳᱥ, ᱥᱚᱦᱚᱠᱟᱨᱡᱚ ᱜᱮ ᱚᱡᱮ ᱥᱮ ᱠᱟᱨᱚᱱ ᱞᱟᱹᱭᱛᱮ ᱫᱳᱥ, ᱵᱚᱦᱩ ᱠᱟᱨᱚᱱᱵᱟᱫᱽ, ᱛᱟᱨᱯᱚᱨᱮ ᱠᱟᱠᱛᱟᱞᱤᱭᱚ ᱫᱳᱥ, ᱛᱟᱨᱯᱚᱨᱮ ᱟᱵᱚᱥᱤᱠ ᱥᱟᱛᱟᱢ ᱥᱮ ᱥᱚᱨᱛᱚ ᱥᱮ ᱚᱡᱮ ᱥᱮ ᱠᱟᱨᱚᱱ ᱞᱟᱹᱭᱛᱮ ᱫᱳᱥ, ᱛᱟᱨᱯᱚᱨᱮ ᱵᱟᱹᱲᱤᱡ ᱩᱯᱚᱢᱟ ᱡᱩᱠᱛᱤ ᱥᱮ ᱵᱷᱟᱹᱜᱤ ᱩᱯᱚᱢᱟ ᱡᱩᱠᱛᱤ, ᱚᱱᱟ ᱥᱚᱫᱚᱨ ᱦᱩᱭᱩᱜ ᱛᱟᱢᱟ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱱᱚᱜᱼᱚ ᱱᱚᱣᱟ ᱡᱟᱦᱟᱸ ᱠᱚ ᱥᱟᱡᱮᱥᱮᱱ ᱮᱢ ᱦᱩᱭᱱᱟ, ᱱᱚᱣᱟ ᱠᱚ ᱥᱟᱡᱮᱥᱮᱱ ᱟᱯᱮ ᱠᱤᱪᱷᱩᱜᱟᱱ ᱡᱟᱦᱟᱸ 2 ᱪᱟᱸᱫᱳ ᱜᱟᱱ ᱚᱠᱛᱚ ᱢᱮᱱᱟᱜ ᱟᱠᱟᱫ ᱜᱮᱭᱟ, ᱚᱱᱟ ᱠᱚ ᱟᱯᱮ ᱵᱷᱟᱹᱜᱤ ᱞᱮᱠᱟ ᱦᱮᱣᱟᱜ ᱯᱮ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱥᱟᱱᱟᱢ ᱠᱚ ᱥᱟᱹᱜᱩᱱ ᱡᱚᱦᱟᱨ᱾